ᱡᱮᱢᱚᱱ ᱟᱵᱚ ᱛᱟᱞᱟᱨᱮ ᱰᱟᱹᱱ ᱫᱚ ᱟᱞᱚ ᱠᱚ ᱛᱟᱦᱮᱱ᱾ ᱛᱮᱦᱮᱧ ᱪᱮᱫ ᱵᱚᱱ ᱢᱮᱱᱮᱫ ᱠᱷᱟᱱ ᱰᱟᱹᱱ ᱢᱮᱱᱟᱜ ᱠᱚᱣᱟ? ᱛᱮᱦᱮᱧ ᱡᱚᱛᱚ ᱦᱚᱲ ᱯᱮ ᱧᱩ ᱯᱷᱩᱞᱟᱹᱣ ᱪᱟᱵᱟᱣ ᱟᱠᱟᱱ᱾ ᱮᱱ ᱱᱩᱠᱩ ᱯᱮᱭᱟ ᱠᱚᱲᱟ ᱠᱚ ᱛᱟᱦᱮᱸ ᱠᱟᱱᱟ ᱚᱸᱰᱮ᱾ ᱤᱧ ᱛᱤᱱᱨᱮᱧ ᱪᱟᱞᱟᱣᱱᱟ, ᱛᱷᱟᱱᱟᱧ ᱪᱟᱞᱟᱣᱱᱟ, ᱱᱩᱠᱩ ᱡᱚᱛᱚ ᱜᱤᱫᱽᱨᱟᱹ ᱦᱟᱺᱰᱤ ᱠᱚ ᱧᱩ ᱟᱠᱟᱫ ᱛᱟᱦᱮᱸᱫ᱾ ᱮᱭ ᱛᱤᱱᱤ ᱡᱚᱱ ᱡᱮ ᱫᱷᱚᱨᱤ ᱞᱚᱭ ᱜᱩᱥᱤ ᱠᱮᱫᱤᱱᱟ᱾ ᱥᱟᱱᱛᱟᱲ ᱡᱟᱹᱛᱤ ᱩᱛᱱᱟᱹᱣ ᱨᱮ ᱢᱤᱫ ᱢᱟᱨᱟᱝ ᱡᱟᱸᱜᱮ ᱥᱮ ᱟᱱᱟᱴ ᱜᱮ ᱦᱩᱭᱩᱜ ᱠᱟᱱᱟ ᱰᱟᱹᱱ ᱡᱩᱜᱤᱱ ᱨᱮ ᱟᱸᱫᱷᱟ ᱯᱟᱹᱛᱭᱟᱹᱣ᱾ ᱰᱟᱹᱱ ᱵᱟᱯ ᱠᱟᱛᱮ ᱛᱤᱱᱟᱹᱜ ᱛᱤᱱᱟᱹᱜ ᱟᱭᱳ ᱦᱚᱲᱟᱜ ᱡᱤᱣᱤ ᱞᱚᱥᱠᱟᱱ ᱟᱠᱟᱱ ᱛᱟᱠᱚᱣᱟ, ᱜᱷᱟᱨᱚᱸᱡᱽ ᱨᱟᱹᱯᱩᱫ ᱟᱠᱟᱱᱟ, ᱚᱱᱟ ᱨᱮᱭᱟᱜ ᱞᱮᱠᱷᱟ ᱡᱚᱠᱷᱟ ᱵᱟᱹᱱᱩᱜᱼᱟ᱾ ᱚᱠᱚᱭ ᱥᱟᱶᱛᱟ ᱥᱚᱝᱜᱚᱴᱷᱚᱱ ᱜᱮ ᱱᱚᱣᱟ ᱞᱟᱹᱭᱛᱮ ᱠᱷᱩᱵ ᱮᱛᱷᱮᱢ ᱵᱟᱹᱱᱩᱜ ᱟᱠᱟᱫᱟ᱾ ᱛᱚᱵᱮ ᱮᱱᱛᱮ ᱨᱮᱦᱚᱸ ᱱᱟᱥᱮ ᱟᱥᱟ ᱨᱮᱭᱟᱜ ᱢᱟᱨᱥᱟᱞ ᱧᱮᱞᱚᱜ ᱠᱟᱱᱟ᱾ ᱟᱥᱟᱢ ᱯᱚᱱᱚᱛ ᱨᱮᱫᱚ ᱰᱟᱹᱱ ᱞᱮᱠᱟᱱ ᱟᱸᱫᱷᱟ ᱯᱟᱹᱛᱭᱟᱹᱣ ᱥᱟᱶᱛᱟ ᱠᱷᱚᱱ ᱥᱟᱦᱟᱭ ᱞᱟᱹᱜᱤᱫ ᱛᱮ ᱮᱦᱚᱵ ᱟᱠᱟᱫᱟ ᱠᱚ ᱪᱮᱛᱟᱣᱱᱟ ᱪᱮᱸᱜᱷᱟᱣᱱᱟ ᱠᱟᱹᱢᱤ ᱦᱚᱨᱟ᱾ ᱛᱮᱦᱮᱧ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱷᱤᱥᱚᱱᱟᱞ ᱟᱣᱛᱟ ᱨᱮᱭᱟᱜ ᱥᱚᱛᱛᱚᱯᱩᱨ ᱨᱮ ᱟᱸᱫᱷᱟ ᱯᱟᱹᱛᱭᱟᱹᱣ ᱟᱨ ᱠᱚᱢ ᱩᱢᱮᱨ ᱨᱮ ᱵᱟᱯᱞᱟ ᱞᱟᱹᱭᱛᱮ ᱥᱚᱢᱟᱡᱽ ᱡᱟᱜᱽᱣᱟᱨ ᱞᱟᱹᱜᱤᱫ ᱥᱮᱢᱤᱱᱟᱨ ᱦᱩᱭ ᱥᱟᱹᱛ ᱮᱱᱟ᱾ ᱥᱟᱱᱟᱢᱟᱜ ᱠᱟᱹᱢᱤ ᱦᱚᱨᱟ ᱜᱮ ᱜᱚᱥᱟᱭᱜᱟᱸᱣ ᱯᱩᱞᱤᱥ ᱯᱨᱚᱥᱟᱥᱚᱱ ᱥᱟᱶᱛᱮ All Santal Students Union, Santal Tiger Force, Adivasi Cobra Militant of Assam, Adivasi People's Army, National Santal Liberation Army, All Santal Women's Association ᱮᱢᱟᱱ ᱜᱟᱶᱛᱟ ᱠᱚᱣᱟᱜ ᱥᱟᱹᱦᱤ ᱡᱩᱦᱤᱛᱮ ᱱᱚᱣᱟ ᱠᱟᱹᱢᱤ ᱦᱚᱨᱟ ᱫᱚ ᱦᱩᱭ ᱥᱟᱹᱛ ᱮᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 9 ᱢᱮ ᱦᱤᱞᱳᱜ ᱚᱧᱡᱚᱞᱤ ᱢᱩᱨᱢᱩ ᱧᱩᱛᱩᱢᱟᱱᱤᱡ 40 ᱩᱢᱮᱨ ᱨᱮᱱ ᱯᱩᱱ ᱜᱤᱫᱽᱨᱟᱹ ᱮᱸᱜᱟᱛ ᱟᱭᱳ ᱦᱚᱲ ᱰᱟᱹᱱ ᱵᱟᱯ ᱠᱟᱛᱮᱫ ᱵᱮᱵᱩᱫ ᱦᱚᱲ ᱦᱚᱯᱚᱱ ᱡᱤᱣᱤ ᱠᱚ ᱱᱟᱥᱟᱣ ᱠᱮᱫ ᱛᱟᱭᱟ᱾ ᱚᱱᱟ ᱠᱷᱟᱹᱛᱤᱨ ᱜᱮ ᱱᱚᱝᱠᱟᱱ ᱡᱟᱜᱽᱣᱟᱨ ᱵᱟᱭᱥᱤ ᱥᱟᱯᱲᱟᱣ ᱞᱮᱱᱟ᱾ ᱚᱱᱟ ᱜᱟᱞᱢᱟᱨᱟᱣ ᱟᱠᱷᱲᱟ ᱨᱮ ᱜᱚᱥᱟᱭᱜᱟᱸᱣ ᱥᱟᱵ ᱰᱤᱵᱷᱤᱥᱚᱱᱟᱞ ᱮᱥᱤᱥᱴᱮᱱᱴ ᱠᱚᱢᱤᱥᱚᱱᱟᱨ ᱢᱨᱩᱫᱩᱞ ᱵᱚᱨᱟ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱜᱚᱥᱟᱭᱜᱟᱸᱣ ᱰᱤᱥᱴᱨᱤᱠᱴ ᱠᱚᱢᱤᱴᱤ ᱨᱮᱱ ᱯᱟᱨᱥᱮᱛ ᱨᱚᱢᱮᱥ ᱢᱩᱨᱢᱩ, ᱚᱞ ᱥᱟᱱᱛᱟᱞ ᱳᱢᱮᱱᱥ ᱮᱥᱳᱥᱤᱭᱮᱥᱚᱱ ᱨᱮᱱ ᱯᱟᱨᱥᱮᱛ ᱠᱩᱱᱛᱚᱞᱟ ᱢᱩᱨᱢᱩ ᱥᱟᱶᱛᱮ ᱜᱟᱛᱮ ᱜᱟᱶᱛᱟ ᱨᱮᱱ ᱟᱹᱰᱤ ᱥᱟᱸᱜᱮ ᱥᱚᱦᱮᱫ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱱᱟ ᱜᱷᱚᱴᱚᱱᱟ ᱞᱟᱹᱭᱛᱮ ᱚᱠᱚᱭ ᱪᱮᱫ ᱠᱚ ᱢᱮᱱ ᱟᱠᱟᱫᱟ, ᱟᱞᱮᱨᱮᱱ ᱨᱤᱯᱳᱨᱴᱟᱨ ᱥᱤᱵᱞᱟᱞ ᱴᱩᱰᱩᱣᱟᱜ ᱨᱤᱯᱳᱨᱴ ᱞᱮᱠᱟᱛᱮᱵᱚᱱ ᱵᱟᱲᱟᱭ ᱞᱮᱜᱮ᱾ ᱯᱟᱹᱦᱤᱞ ᱛᱮ ᱟᱯᱮ ᱱᱤᱭᱩᱡᱽ ᱞᱟᱭᱤᱵᱷ ᱨᱮᱱ ᱟᱞᱮ ᱜᱚᱜᱚ ᱠᱚᱢᱤᱴᱤ ᱥᱮᱫ ᱠᱷᱚᱡ ᱟᱯᱮ ᱟᱹᱰᱤ ᱢᱟᱱᱚᱛ ᱡᱚᱦᱟᱨ ᱞᱮ ᱮᱢᱟᱣᱟᱯᱮ ᱠᱟᱱᱟ᱾ ᱮᱱᱛᱮ ᱥᱟᱹᱨᱤᱜᱮ ᱛᱮᱦᱮᱧ ᱫᱚ ᱱᱚᱣᱟ ᱥᱚᱛᱛᱚᱯᱩᱨ ME school ᱨᱮ ᱢᱤᱫᱴᱮᱱ ᱮᱣᱟᱨᱱᱮᱥ ᱯᱨᱳᱜᱨᱟᱢ ᱦᱩᱭᱱᱟ᱾ ᱚᱱᱟ ᱫᱚ ᱟᱠᱢᱟ, STF, Birsa ᱟᱨ ᱮᱢᱟᱱ ᱥᱚᱝᱜᱚᱴᱷᱚᱱ ᱨᱮᱱ ᱛᱮᱦᱮᱧᱟᱜ ᱮᱣᱟᱨᱱᱮᱥ ᱯᱨᱳᱜᱨᱟᱢ ᱫᱚᱠᱚ ᱦᱩᱭ ᱦᱚᱪᱚᱭᱮᱫ ᱠᱟᱱᱟ᱾ ᱱᱚᱣᱟ ᱯᱨᱳᱜᱨᱟᱢ ᱨᱮ ᱦᱩᱭ ᱦᱚᱪᱚᱭᱮᱱ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱥᱟᱹᱨᱤᱜᱮ ᱪᱟᱞᱟᱣᱮᱱ ᱱᱚᱜᱼᱚᱭ 9 ᱢᱮ ᱛᱟᱹᱨᱤᱠᱷ ᱨᱮ ᱛᱮᱦᱮᱧ ᱟᱞᱮ ᱥᱟᱱᱛᱟᱞ ᱜᱚᱜᱚ ᱠᱷᱚᱱ ᱢᱤᱫᱴᱮᱱ ᱜᱚᱜᱚ ᱫᱚ ᱰᱟᱹᱱ ᱢᱮᱱ ᱛᱮᱠᱚ ᱦᱩᱫᱤᱥ ᱠᱮᱫᱮᱭᱟ ᱟᱨ ᱩᱱᱤ ᱫᱚᱠᱚ ᱜᱚᱡ ᱠᱮᱫᱮᱭᱟ᱾ ᱛᱮᱦᱮᱧ ᱩᱱᱤ ᱫᱚ ᱟᱹᱰᱤ ᱠᱚᱥᱴᱚ ᱟᱨ ᱟᱹᱰᱤ ᱦᱟᱨᱚᱱ ᱠᱟᱛᱮ ᱜᱮᱠᱚ ᱜᱚᱡ ᱠᱮᱫᱮᱭᱟ᱾ ᱱᱚᱰᱮ ᱠᱷᱚᱱ, ᱚᱲᱟᱜ ᱠᱷᱚᱱ ᱠᱚ ᱩᱰᱩᱠ ᱤᱫᱤ ᱠᱮᱫᱮᱭᱟ, ᱡᱩᱨᱤ ᱠᱷᱚᱱ ᱠᱚ ᱪᱷᱤᱱᱠᱟᱹᱣ ᱠᱮᱫᱮᱭᱟ ᱟᱨ ᱠᱚ ᱩᱰᱩᱠ ᱤᱫᱤ ᱠᱮᱫᱮ ᱥᱮᱫ ᱛᱮ ᱵᱤᱨ ᱨᱮ ᱩᱱᱤ ᱫᱚᱠᱚ ᱩᱞᱩᱢ ᱠᱮᱫᱮᱭᱟ᱾ ᱩᱞᱩᱢ ᱠᱮᱫᱮ ᱥᱮᱫ ᱛᱮ ᱟᱨ ᱟᱭᱟᱜ ᱥᱟᱹᱲᱤ ᱠᱤᱪᱨᱤᱡ ᱛᱮᱜᱮ ᱩᱱᱤ ᱠᱚ ᱯᱟᱹᱥᱤ ᱠᱮᱫᱮᱭᱟ, ᱫᱟᱨᱮ ᱨᱮᱠᱚ ᱟᱠᱟ ᱠᱮᱫᱮᱭᱟ᱾ ᱚᱱᱟᱛᱮ ᱥᱟᱹᱨᱤᱜᱮ ᱟᱞᱮ ᱜᱚᱜᱚ ᱠᱚ, ᱟᱥᱟᱢ ᱫᱤᱥᱚᱢ ᱨᱮᱱ ᱢᱟᱹᱡᱷᱤ ᱜᱚᱜᱚ ᱠᱚᱫᱚ ᱟᱹᱰᱤ ᱟᱸᱴ ᱞᱮ ᱫᱩᱠᱩᱜ ᱠᱟᱱᱟ᱾ ᱛᱮᱦᱮᱧ ᱟᱞᱮ ᱜᱚᱜᱚ ᱠᱚ, ᱜᱚᱜᱚ ᱠᱩᱠᱷᱤ ᱠᱷᱚᱱ ᱟᱞᱮ ᱡᱚᱛᱚ ᱠᱚ ᱜᱚᱜᱚ ᱠᱚᱣᱟᱜ ᱠᱩᱠᱷᱤ ᱠᱷᱚᱱ ᱠᱚ ᱦᱩᱭ ᱟᱠᱟᱱᱟ᱾ ᱟᱨ ᱜᱚᱜᱚᱣᱟᱜ ᱠᱩᱠᱷᱤ ᱠᱷᱚᱱ ᱦᱩᱭ ᱠᱟᱛᱮ ᱜᱮ ᱛᱮᱦᱮᱧ ᱠᱚ ᱦᱟᱨᱟ ᱵᱩᱨᱩᱜ ᱠᱟᱱᱟ᱾ ᱟᱨ ᱢᱤᱢᱤᱫ ᱜᱚᱴᱮᱱ ᱤᱧᱡᱤᱱᱤᱭᱟᱨ ᱟᱨ ᱞᱟᱹᱴᱩ ᱞᱟᱹᱴᱩ ᱦᱚᱲ ᱠᱚ ᱵᱮᱱᱟᱜ ᱠᱟᱱᱟ᱾ ᱟᱨ ᱛᱮᱦᱮᱧ ᱩᱱᱤ ᱜᱚᱜᱚ ᱦᱚᱲ ᱫᱚ ᱢᱤᱫᱴᱮᱱ ᱱᱟᱪᱟᱨ ᱫᱚᱥᱟ ᱨᱮᱱ ᱜᱚᱜᱚᱭ ᱛᱟᱦᱮᱸ ᱠᱟᱱᱟ᱾ ᱟᱨ ᱩᱱᱤ ᱫᱚ ᱰᱟᱹᱱ ᱠᱚ ᱥᱟᱹᱵᱩᱛ ᱠᱮᱫᱮ ᱥᱮᱫ ᱛᱮ ᱛᱮᱦᱮᱧ ᱩᱱᱤ ᱠᱚ ᱜᱚᱡ ᱠᱮᱫᱮᱭᱟ᱾ ᱟᱨ ᱚᱱᱟ ᱨᱮᱭᱟᱜ ᱤᱭᱟᱹ ᱛᱮᱜᱮ ᱛᱮᱦᱮᱧ ᱱᱚᱣᱟ ᱯᱨᱳᱜᱨᱟᱢ ᱫᱚ ᱦᱩᱭᱩᱜ ᱠᱟᱱᱟ᱾ ᱟᱨ ᱛᱮᱦᱮᱧ ᱟᱞᱮ ᱫᱚ ᱟᱹᱰᱤ ᱟᱸᱴ ᱜᱮᱞᱮ ᱵᱷᱟᱵᱽᱱᱟᱭᱮᱱᱟ ᱛᱮᱦᱮᱧ᱾ ᱢᱮᱱᱠᱷᱟᱱ ᱟᱵᱚ ᱦᱚᱲ ᱥᱟᱱᱛᱟᱞ ᱡᱟᱹᱛ ᱥᱮ ᱥᱟᱱᱛᱟᱞ ᱥᱚᱢᱟᱡᱽ ᱫᱚ ᱱᱩᱱᱟᱹᱜ ᱞᱟᱛᱟᱨ ᱟᱠᱟᱱᱟ ᱟᱨ ᱱᱩᱱᱟᱹᱜ ᱵᱷᱩᱞ ᱠᱚ ᱦᱩᱫᱤᱥᱮᱫ ᱠᱟᱱ ᱛᱟᱵᱚᱱᱟ᱾ ᱛᱮᱦᱮᱧ ᱟᱵᱚ ᱚᱠᱟᱴᱟᱜ ᱛᱮᱵᱚᱱ ᱞᱟᱦᱟᱜᱼᱟ, ᱚᱱᱟ ᱫᱚ ᱵᱟᱠᱚ ᱦᱩᱫᱤᱥᱮᱫ ᱠᱟᱱᱟ᱾ ᱢᱮᱱᱠᱷᱟᱱ ᱟᱵᱚ ᱚᱠᱟ ᱥᱮᱫ ᱛᱮ ᱟᱵᱚᱣᱟᱜ ᱡᱟᱹᱥᱛᱤ ᱵᱚᱫᱱᱟᱢ ᱠᱚ ᱦᱩᱭ ᱦᱚᱪᱚᱭᱟ, ᱟᱵᱚ ᱡᱟᱹᱥᱛᱤ ᱠᱚ ᱞᱟᱛᱟᱨ ᱵᱚᱱᱟ, ᱚᱱᱟ ᱜᱮᱠᱚ ᱦᱩᱭ ᱦᱚᱪᱚᱭᱟ᱾ ᱟᱨ ᱡᱟᱦᱟᱸᱭ ᱢᱟᱹᱡᱷᱤ ᱡᱩᱫᱤ ᱦᱤᱡᱩᱜ ᱫᱚ ᱱᱚᱝᱠᱟ ᱞᱮ ᱟᱸᱡᱚᱢ ᱠᱮᱫ ᱠᱷᱟᱡ, ᱛᱮᱦᱮᱧ ᱱᱚᱰᱮ ᱦᱚᱸ ᱟᱞᱮ ᱞᱮ ᱦᱤᱡᱩᱜᱼᱟ, ᱛᱟᱭᱚᱢ ᱛᱮ ᱢᱚᱦᱤᱞᱟ ᱥᱚᱢᱤᱛᱤ ᱱᱚᱰᱮ ᱞᱮ ᱜᱚᱴᱷᱚᱱ ᱦᱚᱴᱚ ᱠᱟᱜᱼᱟ, ᱜᱚᱜᱚ ᱠᱚᱣᱟᱜ ᱠᱚᱢᱤᱴᱤ ᱞᱮ ᱜᱚᱴᱷᱚᱱ ᱦᱚᱴᱚ ᱠᱟᱜᱼᱟ᱾ ইয়াত আমি এটা মহিলা সমিতি গঠন কৰিম। আৰু যেতিয়া যদি আমি শুনো, আমাৰ গাঁওবুঢ়াবিলাকে 16 বছৰৰ ছোৱালীক যদি বিয়া কৰিবৰ কাৰণে সিহঁতে যো-জা কৰিছে, সিহঁতকেই এৰেষ্ট কৰি দিম, সিহঁতকেই এৰেষ্ট কৰি দিম। ᱚᱱᱟ ᱤᱭᱟᱹᱛᱮ ᱟᱵᱚ ᱢᱚᱦᱤᱞᱟ ᱵᱚᱱ ᱠᱮᱴᱮᱡᱚᱜᱼᱟ ᱦᱤᱡᱩᱜ ᱫᱚᱢ ᱠᱷᱚᱱ, ᱡᱮᱢᱚᱱ ᱚᱱᱠᱟᱱ 16 ᱵᱚᱪᱷᱚᱨ ᱥᱮ 18 ᱵᱚᱪᱷᱚᱨ ᱠᱷᱚᱱ ᱞᱟᱛᱟᱨ ᱜᱤᱫᱽᱨᱟᱹ ᱵᱟᱠᱚ ᱵᱟᱯᱞᱟᱜ ᱛᱟᱵᱚᱱ᱾ ᱟᱨ ᱡᱩᱫᱤ ᱞᱮ ᱟᱸᱡᱚᱢ ᱠᱮᱫ, ᱱᱤᱛᱚᱜ ᱱᱚᱰᱮ ᱦᱚᱸ ᱢᱮᱱᱟᱜ ᱠᱚᱣᱟ ᱢᱚᱦᱤᱞᱟ ᱥᱚᱢᱤᱛᱤ ᱨᱮᱱ ᱥᱮᱱᱴᱨᱟᱞ ᱵᱚᱰᱤ ᱨᱮᱱ ᱠᱟᱹᱢᱤᱭᱟᱹ ᱠᱚ ᱢᱮᱱᱟᱜ ᱠᱚᱣᱟ, ᱰᱤᱥᱴᱨᱤᱠᱴ ᱵᱚᱰᱤ ᱨᱮᱱ ᱠᱟᱹᱢᱤᱭᱟᱹ ᱠᱚ ᱢᱤᱫ ᱵᱟᱨ ᱢᱮᱱᱟᱜ ᱠᱚᱣᱟ, ᱟᱨ ᱞᱮ ᱟᱸᱡᱚᱢ ᱠᱮᱫ, ᱛᱚᱵᱮ ᱠᱷᱟᱱ ᱟᱞᱮ ᱚᱱᱟ ᱟᱛᱳ ᱨᱮᱱ ᱦᱚᱲ ᱞᱮ ᱥᱟᱵ ᱠᱚᱣᱟ ᱟᱨ ᱱᱚᱣᱟ ᱡᱮᱢᱚᱱ ᱵᱚᱱ ᱵᱟᱫ ᱠᱟᱜ᱾ ᱚᱞᱚᱜ ᱯᱟᱲᱦᱟᱜ ᱵᱚᱱ ᱪᱮᱫ ᱦᱚᱪᱚ ᱠᱚᱣᱟ ᱜᱤᱫᱽᱨᱟᱹ ᱠᱚ, ᱡᱮᱢᱚᱱ ᱚᱞᱚᱜ ᱯᱟᱲᱦᱟᱜ ᱠᱚ ᱪᱮᱫ᱾ ᱟᱞᱚᱯᱮ ᱢᱮᱱᱟ ᱤᱝᱞᱤᱥ ᱢᱤᱰᱤᱭᱟᱢ ᱜᱮ ᱥᱠᱩᱞ ᱠᱟᱱᱟ᱾ ᱤᱧ ᱦᱚᱸ ᱟᱥᱟᱢᱤᱥ মিডিয়ামেই পঢ়াও লেদা। আমাৰ মানুহবিলাক এতিয়া ভাবি আছে যে ইংলিছ মিডিয়ামটোৱেই স্কুল, এছামিছ মিডিয়ামটো একো নহয়, কিন্তু নহয়, ᱵᱟᱝ ᱠᱟᱱᱟ᱾ ᱟᱵᱚᱣᱟᱜ ᱟᱥᱟᱢᱤᱥ ᱢᱤᱰᱤᱭᱟᱢ ᱨᱮ ᱢᱚᱡᱽ ᱛᱮ ᱜᱤᱫᱽᱨᱟᱹ ᱵᱚᱱ ᱪᱮᱫ ᱦᱚᱪᱚ ᱠᱚᱣᱟ᱾ ᱤᱝᱞᱤᱥ ᱢᱤᱰᱤᱭᱟᱢ ᱛᱤᱱᱟᱹᱜ ᱦᱚᱲ ᱵᱚᱱ ᱵᱟᱰᱟᱭᱟ? ᱟᱢ ᱵᱟᱰᱟᱭᱟ ᱤᱝᱞᱤᱥ ᱨᱚᱲ? ᱵᱟᱰᱟᱭᱟᱢ? ᱵᱟᱰᱟᱭᱟᱵᱚᱱ? ᱟᱢᱨᱮᱱ ᱜᱤᱫᱽᱨᱟᱹ ᱡᱩᱫᱤ ᱤᱝᱞᱤᱥ ᱢᱤᱰᱤᱭᱟᱢᱮ ᱪᱟᱞᱟᱣ ᱞᱮᱱᱠᱷᱟᱱ, ᱟᱢᱟᱜ ABCD ᱯᱟᱲᱦᱟᱜ ᱜᱮ ᱵᱟᱢ ᱞᱟᱹᱭ ᱫᱟᱲᱮᱣᱟᱭ᱾ ᱪᱮᱫ ᱮ ᱯᱟᱲᱦᱟᱣ ᱫᱟ ᱩᱱᱤ ᱜᱤᱫᱽᱨᱟᱹ, ᱚᱱᱟ ᱜᱮᱪᱚ ᱵᱟᱢ ᱵᱩᱡᱷᱟᱹᱣᱮᱫ, ᱪᱤᱠᱟᱛᱮ ᱟᱢᱨᱮᱱ ᱜᱤᱫᱽᱨᱟᱹ ᱫᱚᱭ ᱯᱟᱲᱦᱟᱣᱟ? ᱦᱚᱭᱛᱚ ᱛᱷᱚᱲᱟ ᱜᱟᱱ ᱟᱥᱟᱢᱤᱥ ᱢᱤᱰᱤᱭᱟᱢ ᱵᱚᱱ ᱯᱟᱲᱦᱟᱣ ᱠᱟᱜᱼᱟ, ᱟᱥᱟᱢᱤᱥ ᱠᱚ ᱯᱟᱲᱦᱟᱣ ᱠᱟᱜ, ᱚᱱᱟ ᱵᱚᱱ ᱵᱩᱡᱷᱟᱹᱣᱟ᱾ মই কৈছো এইটোৱে যে আমি বহুত মানুহে কওঁ যে আমাৰ বাচ্চাবিলাক ইংলিছ মিডিয়ামত গ'লে ভাল হ'ব, কিন্তু নহয়। যদি আমি অলপমান ইংলিছ ক'ব নাজানো, ইংলিছ পঢ়িব নাজানো, তেনেহ'লে ই ভুল ভাল ক'লেও আমি সেইটো বুজিও নাপাওঁ। সেইকাৰণে আমি অসমীয়া মিডিয়ামত কিছুমানে অলপ অলপ চলপ পঢ়িছো, হয়তো আমাৰ পুৰুষহঁতেও পঢ়িছে, মহিলাবিলাকেও পঢ়িছে। যদি অসমীয়া মিডিয়ামতে পঢ়ে আমাৰ ল'ৰা ছোৱালীবিলাক, আমি শিকাব পাৰোঁ। ᱱᱚᱣᱟ ᱦᱚᱸ ᱟᱹᱰᱤ ᱢᱟᱨᱟᱝ ᱩᱛᱟᱹᱨᱟ, ᱟᱨ ᱵᱚᱱ ᱫᱟᱲᱮᱭᱟᱜ ᱠᱷᱟᱡ ᱫᱚ ᱴᱷᱤᱠ ᱜᱮᱭᱟ, ᱟᱨ ᱡᱩᱫᱤ ᱯᱟᱨᱚ ᱛᱮᱱᱮᱦᱚᱞᱮ ᱛᱚ ᱴᱷᱤᱠ ᱜᱮ ᱟᱪᱷᱮ᱾ ᱢᱮᱱᱠᱷᱟᱱ ᱛᱮᱦᱮᱧ ᱵᱚᱱ ᱠᱩᱨᱩᱢᱩᱴᱩᱭᱟ ᱯᱟᱲᱦᱟᱣ ᱦᱚᱪᱚ ᱠᱚᱨᱮ, ᱟᱨ ᱱᱚᱣᱟ ᱠᱚ ᱡᱚᱛᱚ ᱵᱚᱱ ᱫᱚᱦᱚᱭᱟ ᱟᱨ ᱵᱚᱱ ᱧᱮᱞᱟ ᱢᱤᱫ ᱫᱤᱱ ᱵᱚᱫᱚᱞᱟ᱾ ᱟᱹᱰᱤ ᱢᱚᱡᱽ ᱠᱚ ᱞᱟᱹᱭ ᱟᱠᱟᱫ ᱵᱚᱱᱟ, ᱡᱟᱦᱟᱸᱭ ᱡᱩᱫᱤ ᱠᱚ ᱰᱟᱹᱱ ᱯᱮ ᱠᱷᱟᱡ, কোনোবা যদি মহিলা ডাইনী বুলি কয়, ᱟᱵᱚ ᱵᱚᱱ ᱠᱮᱥ ᱫᱟᱲᱮ ᱟᱠᱚᱣᱟ ᱩᱱᱠᱩ ᱵᱟᱵᱟ ᱦᱚᱸ᱾ ᱱᱚᱣᱟ ᱵᱚᱱ ᱫᱤᱥᱟᱹ ᱠᱟᱜᱼᱟ, ᱟᱹᱱ ᱢᱮᱱᱟᱜᱼᱟ ᱚᱱᱟ ᱨᱮᱭᱟᱜ, ᱠᱮᱥ ᱫᱟᱲᱮ ᱟᱠᱚᱣᱟ ᱵᱚᱱ, ᱟᱵᱚᱨᱮᱱ ᱮᱰᱵᱷᱚᱠᱮᱴ ᱥᱟᱨ ᱮ ᱞᱟᱹᱭ ᱠᱮᱫᱟ᱾ ᱟᱨ ᱩᱱᱠᱩ ᱠᱚ ᱮᱨᱮᱥᱴ ᱤᱫᱤ ᱠᱚᱣᱟ᱾ ᱚᱱᱟᱛᱮ ᱵᱚᱛᱚᱨᱚᱜ ᱨᱮᱭᱟᱜ ᱡᱟᱹᱨᱩᱲ ᱵᱟᱹᱱᱩᱜᱼᱟ ᱜᱚᱜᱚ ᱠᱚ᱾ ᱠᱟᱡᱟᱠ ᱛᱮᱵᱚᱱ ᱛᱤᱸᱜᱩ ᱮᱱᱛᱮ ᱠᱚ ᱢᱮᱱᱮᱫ ᱠᱟᱱᱟ, ᱢᱚᱦᱤᱞᱟ ᱡᱩᱫᱤ ᱵᱟᱵᱚ ᱥᱟᱵᱚᱞᱚᱢᱵᱤ ᱞᱮᱱᱠᱷᱟᱱ, ᱢᱚᱦᱤᱞᱟ ᱡᱩᱫᱤ ᱵᱟᱵᱚᱱ ᱠᱩᱨᱩᱢᱩᱴᱩ ᱞᱮᱠᱷᱟᱱ, ᱛᱚᱵᱮ ᱠᱷᱟᱱ ᱫᱚ ᱵᱟᱝ ᱦᱩᱭᱩᱜᱼᱟ᱾ ᱵᱟᱹᱲᱛᱤ ᱵᱟᱹᱧ ᱨᱚᱲᱮᱫ ᱠᱟᱱᱟ, ᱥᱚᱢᱚᱭᱤᱧ ᱦᱟᱛᱟᱣ ᱠᱮᱫᱟ, ᱱᱤᱭᱟᱹ ᱨᱚᱲ ᱠᱟᱛᱮ ᱢᱩᱪᱟᱹᱫ ᱮᱫ ᱠᱟᱱᱟ᱾ ᱢᱟ ᱡᱚᱛᱚ ᱠᱚ ᱡᱚᱦᱟᱨ᱾ ᱱᱚᱰᱮ ᱜᱚᱸᱥᱟᱭᱜᱟᱸᱣ ᱥᱟᱵ ᱰᱤᱵᱷᱤᱥᱚᱱ ᱟᱱᱰᱟᱨ ᱨᱮ ᱢᱮᱱᱟᱜ ᱥᱚᱛᱛᱚᱯᱩᱨ ᱧᱩᱛᱩᱢᱟᱱ ᱢᱤᱫᱴᱮᱡ ᱴᱷᱟᱹᱭ᱾ ᱟᱨ ᱱᱚᱣᱟ ᱴᱷᱟᱹᱭ ᱨᱮ ᱛᱮᱦᱮᱧᱟᱜ ᱵᱤᱥᱮᱥ ᱠᱟᱭᱛᱮ ᱚᱠᱟ ᱡᱟᱜᱽᱣᱟᱨ ᱵᱟᱹᱭᱥᱤ ᱦᱚᱦᱚ ᱞᱮᱱ, ᱚᱱᱟ ᱵᱟᱹᱭᱥᱤ ᱫᱚᱠᱚ ᱦᱚᱦᱚ ᱞᱮᱫᱟ ᱟᱹᱫᱤᱵᱟᱹᱥᱤᱭᱟᱜ ᱛᱩᱨᱩᱭ ᱜᱚᱴᱮᱡ ᱥᱚᱝᱜᱚᱴᱷᱚᱱ ᱢᱤᱞᱟᱹᱣ ᱠᱟᱛᱮ᱾ ᱥᱮᱞᱮᱫ ᱛᱮ ᱱᱚᱣᱟ ᱨᱮ ᱥᱚᱯᱚᱦᱚᱫ ᱠᱚ ᱛᱟᱦᱮᱸ ᱠᱟᱱᱟ ᱜᱚᱸᱥᱟᱭᱜᱟᱸᱣ ᱥᱟᱵ ᱰᱤᱵᱷᱤᱥᱚᱱ ᱨᱮᱱ ᱯᱨᱚᱥᱟᱥᱚᱱ ᱞᱮᱵᱮᱞ ᱨᱮᱱ ᱦᱚᱲ᱾ ᱟᱨ ᱩᱫᱽᱫᱮᱥᱥᱚ ᱫᱚ ᱛᱟᱦᱮᱸ ᱠᱟᱱᱟ, ᱪᱟᱞᱟᱣ ᱯᱟᱨᱚᱢᱮᱱ ᱛᱷᱚᱲᱟ ᱫᱤᱱ ᱞᱟᱦᱟ ᱜᱮ ᱡᱮᱴᱠᱮ ᱢᱳᱦᱚᱱᱯᱩᱨ ᱟᱛᱳ ᱨᱮ ᱢᱤᱫ ᱢᱟᱹᱭᱡᱤᱣ ᱰᱟᱹᱱ ᱨᱮᱭᱟᱜ ᱵᱤᱥᱣᱟᱹᱥ ᱠᱟᱨᱚᱱ ᱛᱮᱠᱚ ᱜᱩᱨ ᱠᱮᱫᱮᱭᱟ᱾ ᱟᱨ ᱤᱱᱟᱹ ᱛᱟᱭᱚᱢ ᱥᱟᱹᱨᱤᱜᱮ ᱱᱚᱣᱟ ᱚᱧᱪᱚᱞ ᱨᱮ ᱢᱤᱫᱴᱮᱱ ᱟᱹᱰᱤ ᱢᱩᱥᱠᱤᱞ ᱫᱚᱥᱟ ᱦᱩᱭ ᱠᱟᱱ ᱛᱟᱦᱮᱸ ᱠᱟᱱᱟ᱾ ᱟᱨ ᱛᱩᱨᱩᱭ ᱜᱚᱴᱮᱡ ᱥᱚᱝᱜᱚᱴᱷᱚᱱ ᱨᱮᱭᱟᱜ ᱟᱹᱭᱩᱨ ᱞᱮᱠᱟᱛᱮ ᱯᱨᱚᱥᱟᱥᱚᱱ ᱛᱩᱞᱩᱡ ᱠᱚ ᱥᱚᱞᱦᱟ ᱠᱮᱫᱟ᱾ ᱟᱨ ᱥᱚᱞᱦᱟᱭᱮᱱ ᱛᱟᱭᱚᱢ ᱱᱚᱰᱮ ᱢᱤᱫᱴᱮᱱ ᱡᱮᱢᱚᱱ ᱚᱱᱟ ᱟᱸᱫᱷᱟ ᱯᱟᱹᱛᱭᱟᱹᱣ ᱥᱮ ᱥᱟᱱᱛᱟᱞ ᱥᱚᱢᱟᱡᱽ ᱪᱮᱫ ᱞᱮᱠᱟᱛᱮ ᱦᱟᱨᱟ ᱵᱩᱨᱩᱜᱼᱟ, ᱡᱚᱛᱚ ᱞᱮᱠᱟᱱᱟᱜ ᱦᱚᱨ ᱨᱮ ᱚᱱᱠᱟᱱᱟᱜ ᱢᱤᱫᱴᱮᱱ ᱜᱟᱯᱟᱞᱢᱟᱨᱟᱣ ᱡᱟᱜᱽᱣᱟᱨ ᱵᱟᱹᱭᱥᱤ ᱢᱤᱫᱴᱮᱱ ᱵᱟᱨᱛᱮᱭᱮᱱᱟ᱾ ᱟᱨ ᱱᱚᱰᱮ ᱱᱚᱣᱟ ᱥᱚᱛᱛᱚᱯᱩᱨ ᱚᱧᱪᱚᱞ ᱨᱮᱱ ᱟᱹᱰᱤ ᱚᱠᱚᱡ ᱨᱟᱭᱚᱛ ᱠᱚᱠᱚ ᱥᱮᱞᱮᱫ ᱮᱱᱟ᱾ ᱟᱨ ᱡᱚᱥ ᱟᱨ ᱢᱚᱛᱞᱚᱵ ᱱᱚᱣᱟ ᱟᱸᱫᱷᱟ ᱯᱟᱹᱛᱭᱟᱹᱣ ᱠᱚ ᱪᱮᱛᱟᱱ ᱨᱮᱜᱮ ᱜᱟᱯᱟᱞᱢᱟᱨᱟᱣ ᱦᱩᱭᱱᱟ᱾ ᱟᱨ ᱢᱚᱡᱽ ᱢᱚᱡᱽ ᱢᱮᱥᱮᱡᱽ ᱠᱚ ᱮᱢ ᱦᱟᱹᱴᱤᱧ ᱮᱱᱟ ᱯᱨᱚᱥᱟᱥᱚᱱ ᱨᱮᱱ ᱦᱚᱸ, ᱥᱚᱨᱠᱟᱨ ᱞᱮᱵᱮᱞ ᱨᱮᱱ ᱦᱚᱲ ᱦᱚᱸ᱾ ᱟᱨ ᱛᱤᱱᱟᱹᱜ ᱫᱚ ᱟᱹᱫᱤᱵᱟᱹᱥᱤ ᱥᱟᱱᱛᱟᱞ ᱥᱚᱢᱟᱡᱽ ᱨᱮᱭᱟᱜ ᱫᱚᱞ ᱥᱚᱝᱜᱚᱴᱷᱚᱱ ᱢᱮᱱᱟᱜ, ᱡᱚᱛᱚ ᱫᱚᱞ ᱥᱚᱝᱜᱚᱴᱷᱚᱱ ᱠᱷᱚᱱ ᱜᱮ ᱢᱚᱡᱽ ᱢᱚᱡᱽ ᱢᱮᱥᱮᱡᱽ ᱠᱚ ᱮᱢ ᱦᱟᱹᱴᱤᱧ ᱠᱮᱫᱟ, ᱡᱮᱢᱚᱱ ᱵᱷᱚᱵᱤᱥᱥᱚᱛ ᱥᱟᱱᱛᱟᱞ ᱥᱚᱢᱟᱡᱽ ᱨᱮ ᱱᱚᱝᱠᱟᱱᱟᱜ ᱟᱞᱚ ᱦᱩᱭᱩᱜ ᱟᱨ ᱢᱤᱫᱴᱮᱱ ᱵᱚᱫᱚᱞ ᱦᱤᱡᱩᱜ ᱢᱟ᱾ ᱟᱨ ᱱᱚᱣᱟ ᱛᱟᱞᱟᱨᱮ ᱢᱤᱫᱴᱮᱱ ᱢᱚᱡᱽ ᱢᱮᱥᱮᱡᱽ ᱯᱟᱥᱱᱟᱣ ᱮᱱᱟ ᱡᱮ ᱥᱟᱱᱛᱟᱞ ᱥᱚᱢᱟᱡᱽ ᱨᱮ ᱟᱹᱠᱤᱞ ᱨᱮᱭᱟᱜ ᱠᱷᱩᱵ ᱡᱟᱹᱨᱩᱲ ᱢᱮᱱᱟᱜᱼᱟ, ᱚᱞᱚᱜ ᱯᱟᱲᱦᱟᱜ ᱨᱮᱭᱟᱜ ᱡᱟᱹᱨᱩᱲ ᱢᱮᱱᱟᱜᱼᱟ᱾ ᱜᱷᱟᱨᱚᱸᱡᱽ ᱜᱷᱟᱨᱚᱸᱡᱽ ᱨᱮᱱ ᱜᱤᱫᱽᱨᱟᱹ ᱠᱚ ᱡᱮᱢᱚᱱ ᱚᱞᱚᱜ ᱯᱟᱲᱦᱟᱜ ᱥᱮᱫ ᱛᱮᱠᱚ ᱞᱟᱦᱟ ᱤᱫᱤᱜ ᱛᱟᱵᱚᱱ ᱥᱮ ᱠᱚ ᱞᱟᱦᱟ ᱤᱫᱤᱜ ᱛᱟᱞᱮ᱾ ᱟᱨ ᱚᱱᱟ ᱚᱱᱠᱟ ᱞᱮᱱ ᱠᱷᱟᱱ ᱜᱮ ᱱᱚᱣᱟ ᱟᱹᱫᱤᱵᱟᱹᱥᱤ ᱥᱚᱢᱟᱡᱽ ᱨᱮ, ᱥᱟᱱᱛᱟᱞ ᱥᱚᱢᱟᱡᱽ ᱨᱮ ᱢᱤᱫᱴᱮᱱ ᱢᱟᱨᱟᱝ ᱵᱚᱫᱚᱞ ᱦᱩᱭ ᱫᱟᱲᱮᱭᱟᱜᱼᱟ᱾ ᱟᱨ ᱱᱚᱣᱟ ᱟᱸᱫᱷᱟ ᱯᱟᱹᱛᱭᱟᱹᱣ ᱠᱚ ᱠᱷᱚᱱ ᱵᱟᱹᱭ ᱵᱟᱹᱭᱛᱮ ᱦᱚᱲ ᱠᱚ ᱥᱟᱦᱟ ᱫᱟᱲᱮᱭᱟᱜᱼᱟ᱾ ᱟᱹᱰᱤ ᱢᱚᱡᱽ ᱯᱚᱭᱮᱱᱴ ᱠᱟᱱᱟ ᱡᱮ ᱟᱵᱚᱨᱮᱱ ᱥᱟᱱᱛᱟᱞ ᱥᱚᱢᱟᱡᱽ ᱨᱮᱱ ᱵᱤᱥᱮᱥ ᱠᱟᱭᱛᱮ ᱦᱟᱨᱟ ᱨᱟᱠᱟᱵᱚᱜ ᱠᱟᱱ ᱠᱚᱢ ᱩᱢᱮᱨ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱵᱟᱯᱞᱟ ᱛᱚᱱᱚᱞ ᱨᱮᱠᱚ ᱦᱤᱡᱩᱜ ᱠᱟᱱᱟ᱾ ᱱᱚᱣᱟ ᱫᱚ ᱥᱟᱹᱨᱤᱜᱮ ᱟᱹᱰᱤ ᱵᱮᱦᱚᱠᱟᱜ ᱠᱟᱱᱟ᱾ ᱟᱨ ᱱᱚᱣᱟ ᱫᱚ ᱟᱞᱮ ᱡᱟᱹᱛᱤᱭᱟᱹᱨᱤ ᱫᱚᱞ ᱥᱚᱝᱜᱚᱴᱷᱚᱱ ᱥᱮᱫ ᱛᱮ ᱱᱚᱣᱟ ᱞᱮ ᱛᱤᱸᱜᱩ ᱫᱟᱨᱟᱢᱮᱫ ᱠᱟᱱᱟ᱾ ᱟᱨ ᱥᱟᱱᱛᱟᱞ ᱥᱚᱢᱟᱡᱽ ᱨᱮᱱ ᱟᱹᱭᱩᱨ ᱨᱟᱹᱥᱤᱭᱟᱹ ᱠᱚᱴᱷᱮᱱ ᱟᱞᱮ ᱱᱮᱦᱚᱨ ᱞᱮ ᱥᱟᱢᱟᱝ ᱮᱫ ᱠᱟᱱᱟ, ᱡᱮᱢᱚᱱ ᱚᱱᱠᱟᱱᱟᱜ ᱫᱚ ᱟᱞᱚ ᱦᱩᱭᱩᱜ᱾ ᱟᱨ ᱵᱤᱪᱠᱚᱢ ᱥᱚᱢᱚᱭ ᱠᱩᱞᱟᱹᱣ ᱠᱟᱛᱮ ᱜᱮ ᱡᱮᱢᱚᱱ ᱡᱩᱫᱤ ᱵᱟᱯᱞᱟᱜ ᱡᱟᱹᱨᱩᱲ ᱠᱷᱟᱱ ᱫᱚᱠᱚ ᱵᱟᱯᱞᱟᱜ ᱢᱟ, ᱢᱮᱱᱠᱷᱟᱱ ᱚᱱᱟ ᱞᱟᱦᱟ ᱨᱮᱫᱚ ᱵᱟᱝ᱾ ᱮᱱᱛᱮᱫ ᱚᱱᱟ ᱞᱟᱦᱟᱨᱮ ᱦᱩᱭ ᱞᱮᱱᱠᱷᱟᱱ ᱥᱟᱹᱨᱤᱜᱮ ᱟᱹᱰᱤ ᱚᱠᱚᱡ ᱠᱷᱚᱛᱤ ᱦᱩᱭᱩᱜ ᱠᱟᱱᱟ ᱟᱨ ᱜᱷᱟᱨᱚᱸᱡᱽ ᱵᱟᱝ ᱵᱮᱱᱟᱣ ᱨᱟᱠᱟᱵᱚᱜᱼᱟ, ᱜᱷᱟᱨᱚᱸᱡᱽ ᱫᱷᱚᱝᱥᱚᱜ ᱥᱮᱫ ᱪᱟᱞᱟᱜᱼᱟ᱾ ᱚᱱᱟ ᱠᱟᱨᱚᱱ ᱛᱮ ᱟᱞᱮ ᱡᱟᱹᱛᱤᱭᱟᱹᱨᱤ ᱫᱚᱞ ᱥᱚᱝᱜᱚᱴᱷᱚᱱ ᱥᱮᱫ ᱠᱷᱚᱱ ᱜᱷᱟᱱᱮ ᱜᱷᱟᱱᱮ ᱨᱟᱭᱚᱛ ᱠᱚᱴᱷᱮᱱ ᱱᱮᱦᱚᱨ ᱞᱮ ᱥᱟᱢᱟᱝ ᱮᱫ ᱠᱟᱱᱟ, ᱡᱮᱢᱚᱱ ᱚᱱᱠᱟᱱᱟᱜ ᱠᱷᱚᱱ ᱥᱟᱦᱟ ᱨᱮᱠᱚ ᱛᱟᱦᱮᱱ ᱟᱨ ᱡᱮᱢᱚᱱ ᱟᱠᱚ ᱛᱮᱫ ᱛᱮᱦᱚᱸ ᱠᱚ ᱛᱤᱸᱜᱩ ᱫᱟᱨᱟᱢ᱾